ᱥᱟᱱᱟᱢ ᱠᱚ ᱡᱚᱦᱟᱨ᱾ ᱥᱟᱱᱟᱢ ᱠᱚ ᱟᱯᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱱᱚᱣᱟ ᱚᱠᱛᱮ ᱨᱮ ᱟᱛᱟᱝ ᱫᱟᱨᱟᱢᱮᱫ ᱯᱮᱭᱟ ᱤᱥᱚᱨᱟᱜ ᱠᱟᱛᱷᱟ ᱪᱮᱫ ᱞᱟᱹᱜᱤᱫ᱾ ᱟᱨ ᱛᱤᱦᱤᱧ ᱫᱚ ᱱᱚᱣᱟ ᱵᱤᱥᱚᱭ ᱞᱟᱹᱭ ᱥᱟᱱᱟᱭᱮᱫᱤᱧ ᱠᱟᱱᱟ ᱡᱮ ᱵᱷᱩᱞ ᱪᱤᱪᱤᱛᱟᱜ ᱠᱷᱚᱡ ᱪᱮᱫ ᱡᱚᱝ ᱢᱮ, ᱟᱨ ᱵᱷᱩᱞ ᱠᱟᱹᱢᱤ ᱠᱷᱚᱡ ᱪᱮᱫ ᱢᱮ, ᱵᱷᱩᱞ ᱠᱷᱚᱡ ᱪᱮᱫ ᱢᱮ᱾ ᱛᱤᱦᱤᱧ ᱫᱷᱟᱹᱨᱛᱤ ᱨᱮᱱ ᱢᱟᱱᱣᱟ ᱫᱚ ᱟᱵᱚ ᱵᱷᱩᱞ ᱠᱷᱚᱡ ᱵᱟᱝ ᱩᱰᱩᱠ ᱥᱟᱱᱟᱭᱮᱫ ᱵᱚᱱᱟ, ᱟᱵᱚ ᱵᱷᱩᱞ ᱪᱤᱪᱤᱛᱟᱜ ᱠᱷᱚᱡ ᱵᱟᱝ ᱩᱰᱩᱠ ᱥᱟᱱᱟᱭᱮᱫ ᱵᱚᱱᱟ, ᱵᱟᱝ ᱪᱮᱫ ᱥᱟᱱᱟᱭᱮᱫ ᱵᱚᱱᱟ᱾ ᱚᱱᱟ ᱚᱠᱟᱴᱟᱜ ᱵᱚᱱ ᱵᱷᱩᱞ ᱠᱟᱜ, ᱚᱠᱟᱴᱟᱜ ᱵᱷᱩᱞᱟᱜ ᱵᱚᱱ ᱠᱟᱹᱢᱤ ᱠᱟᱜ, ᱚᱱᱟ ᱠᱚ ᱵᱟᱝ ᱥᱟᱦᱟᱲᱚᱜ ᱥᱟᱱᱟᱭᱮᱫ ᱵᱚᱱᱟ᱾ ᱚᱠᱟ ᱥᱚᱥᱛᱚᱨ ᱯᱩᱛᱷᱤ ᱨᱮᱵᱚᱱ ᱧᱮᱞᱟ ᱡᱮ ᱤᱥᱥᱚᱨ ᱨᱮᱱ ᱦᱚᱲ ᱠᱚᱫᱚ ᱚᱠᱚᱭ ᱤᱥᱥᱚᱨ ᱠᱚ ᱵᱟᱲᱟᱭ ᱠᱮᱫᱮ, ᱚᱠᱚᱭ ᱤᱥᱥᱚᱨ ᱠᱚ ᱟᱛᱟᱝ ᱞᱮᱫᱮ, ᱟᱨ ᱩᱱᱠᱩ ᱪᱮᱫ ᱠᱚ ᱚᱱᱟ ᱵᱷᱩᱞᱟᱜ ᱠᱷᱚᱡ, ᱚᱠᱟ ᱵᱷᱩᱞᱟᱜ ᱠᱷᱚᱡ ᱛᱤᱨᱮ ᱵᱟᱠᱚ ᱚᱪᱚᱜᱚᱜ ᱠᱟᱱ, ᱚᱠᱟ ᱚᱱᱟ ᱵᱷᱩᱞᱟᱜ ᱠᱷᱚᱡ ᱛᱤᱨᱮ ᱵᱟᱠᱚ ᱥᱟᱦᱟᱲᱚᱜ ᱠᱟᱱ ᱛᱟᱦᱮᱸᱱ, ᱩᱱᱤ ᱫᱚ ᱩᱱᱠᱩ ᱪᱮᱛᱟᱱ ᱨᱮ ᱪᱮᱫ ᱫᱚᱥᱟ ᱦᱩᱭᱱᱟ, ᱚᱱᱟ ᱵᱚᱱ ᱧᱮᱞᱟ᱾ ᱟᱨ ᱱᱚᱣᱟ ᱵᱤᱥᱚᱭ ᱥᱮ ᱱᱚᱣᱟ ᱵᱤᱥᱚᱭ ᱞᱟᱹᱭ ᱥᱟᱱᱟᱧᱟ, ᱪᱮᱫᱟᱜ ᱮᱱᱛᱮ ᱟᱵᱚ ᱢᱟᱱᱣᱟ ᱠᱚᱫᱚ ᱟᱵᱚ ᱱᱚᱝᱠᱟᱱᱟᱜ ᱵᱷᱩᱞ ᱨᱮ ᱢᱮᱱᱟᱜ ᱵᱚᱱᱟ᱾ ᱟᱨ ᱛᱮᱦᱮᱧ ᱚᱱᱟ ᱵᱷᱩᱞ ᱠᱚ ᱟᱵᱚ ᱥᱟᱦᱟᱲᱚᱜ ᱦᱩᱭᱩᱜ ᱛᱟᱵᱚᱱᱟ᱾ ᱛᱮᱦᱮᱧ ᱚᱱᱟ ᱵᱷᱩᱞ ᱠᱚ ᱟᱵᱚ ᱥᱟᱦᱟᱲᱚᱜ ᱦᱩᱭᱩᱜ ᱛᱟᱵᱚᱱᱟ᱾ ᱫᱷᱟᱹᱨᱛᱤ ᱨᱮᱱ ᱦᱚᱲ ᱱᱚᱣᱟ ᱢᱩᱪᱟᱹᱫ ᱚᱠᱛᱮ ᱨᱮᱫᱚ ᱟᱭᱢᱟ ᱵᱷᱩᱞ ᱢᱮᱱᱟᱜ ᱛᱟᱵᱚᱱᱟ᱾ ᱟᱨ ᱚᱱᱟ ᱵᱷᱩᱞ ᱫᱚ ᱟᱵᱚ ᱵᱟᱝ ᱥᱟᱵ ᱫᱚᱦᱚ ᱥᱟᱱᱟᱭᱮᱫ ᱵᱚᱱᱟ᱾ ᱟᱵᱚ ᱚᱱᱟ ᱵᱷᱩᱞ ᱫᱚ ᱵᱟᱝ ᱫᱮᱠᱷᱟᱣ ᱥᱟᱱᱟᱭᱮᱫ ᱵᱚᱱᱟ᱾ ᱟᱵᱚ ᱚᱱᱟ ᱵᱷᱩᱞ ᱫᱚ ᱡᱤᱥᱩ ᱢᱟᱹᱥᱤ ᱵᱟᱵᱚᱱ ᱮᱢᱟᱭ ᱠᱟᱱᱟ᱾ ᱮᱱᱛᱮ ᱵᱚᱱ ᱵᱟᱲᱟᱭᱟ ᱚᱱᱟ ᱵᱷᱩᱞ ᱛᱮᱫᱚ ᱟᱵᱚ ᱠᱩᱥᱤ ᱨᱟᱹᱥᱠᱟᱹ ᱮᱢᱟ ᱵᱚᱱ ᱠᱟᱱᱟ᱾ ᱠᱟ ᱡᱤᱥᱩ ᱢᱟᱹᱥᱤ ᱱᱚᱣᱟ ᱵᱷᱩᱞ ᱫᱚ ᱵᱟᱭ ᱠᱩᱥᱤᱭᱟᱜ ᱠᱟᱱᱟ᱾ ᱢᱮᱱᱠᱷᱟᱱ ᱫᱩᱞᱟᱹᱲ ᱵᱚᱭᱦᱟ ᱢᱤᱥᱨᱟ ᱠᱚ, ᱱᱚᱣᱟ ᱟᱢᱟᱜ ᱰᱮᱰ ᱵᱷᱩᱞ ᱠᱟᱨᱚᱱ ᱛᱮ, ᱰᱮᱰ ᱚᱠᱟᱴᱟᱜ ᱟᱢᱟᱜ ᱵᱷᱩᱞ ᱢᱮᱱᱟᱜ, ᱚᱠᱟᱴᱟᱜ ᱟᱢ ᱵᱟᱢ ᱥᱚᱫᱚᱨᱮᱫ ᱠᱟᱱ, ᱱᱚᱣᱟ ᱵᱷᱩᱞ ᱠᱟᱨᱚᱱ ᱛᱮ ᱟᱢ ᱥᱮᱨᱢᱟ ᱨᱟᱡᱽ ᱨᱮ ᱥᱮᱴᱮᱨᱚᱜ ᱞᱟᱹᱜᱤᱫ ᱟᱠᱚᱴ ᱫᱟᱲᱮᱭᱟᱢᱟ᱾ ᱟᱢ ᱡᱤᱥᱩ ᱢᱟᱹᱥᱤ ᱦᱤᱡᱩᱜ ᱞᱟᱹᱜᱤᱫ ᱟᱠᱚᱴ ᱫᱟᱲᱮᱭᱟᱢᱟ᱾ ᱥᱚᱥᱛᱚᱨ ᱨᱮ ᱵᱚᱱ ᱧᱮᱞ ᱞᱮᱠᱷᱟᱡ, ᱫᱚᱥᱟᱨ ᱥᱟᱢᱩଏᱞ 11 ᱦᱟᱹᱴᱤᱧ ᱨᱮ 2, 3, 14 ᱟᱨ 17 ᱨᱮ ᱢᱮᱱᱫᱟ, ᱱᱚᱰᱮ ᱫᱚ ᱢᱤᱫ ᱦᱚᱲ ᱵᱚᱱ ᱧᱮᱞᱮᱭᱟ, ᱤᱥᱥᱚᱨ ᱨᱮᱱ ᱦᱚᱲ, ᱚᱠᱚᱭ ᱫᱚ ᱟᱭᱟᱜ ᱵᱷᱩᱞ ᱵᱟᱭ ᱥᱚᱫᱚᱨᱮᱫ ᱠᱟᱱ ᱛᱟᱦᱮᱸᱫ᱾ ᱱᱚᱰᱮ ᱫᱟᱣᱩᱫ ᱨᱟᱡᱟ ᱵᱚᱱ ᱡᱟ ᱵᱚᱱ ᱧᱮᱞᱮᱭᱟ, ᱠᱟᱹᱴᱤᱡ ᱨᱮ ᱛᱤᱨ ᱨᱮ ᱛᱟᱦᱮᱸ ᱞᱮᱱᱟ, ᱩᱱᱤ ᱡᱤᱥᱩ ᱢᱟᱹᱥᱤ ᱥᱚᱸᱜᱮ ᱥᱚᱢᱚᱭ ᱵᱤᱛᱟᱹᱣᱮᱫ ᱛᱟᱦᱮᱱᱟ᱾ ᱢᱮᱱᱠᱷᱟᱱ ᱛᱤᱨᱮ ᱦᱟᱨᱟ ᱤᱫᱤᱭᱮᱱ, ᱛᱤᱨᱮ ᱯᱳᱥᱴ ᱠᱚ ᱧᱟᱢ ᱠᱮᱫ, ᱛᱤᱨᱮ ᱢᱟᱨᱟᱝ ᱨᱟᱡᱟᱭ ᱦᱩᱭᱮᱱ, ᱩᱱᱨᱮ ᱡᱤᱥᱩ ᱢᱟᱹᱥᱤ ᱦᱤᱲᱤᱧ ᱠᱮᱫᱟ ᱱᱚᱣᱟ ᱫᱷᱚᱱ ᱫᱟᱣᱞᱟᱛ ᱠᱚ ᱠᱟᱨᱚᱱ ᱛᱮ, ᱠᱷᱩᱥᱤ ᱨᱟᱹᱥᱠᱟᱹ ᱠᱟᱨᱚᱱ ᱛᱮ ᱡᱤᱥᱩ ᱢᱟᱹᱥᱤ ᱦᱤᱲᱤᱧ ᱠᱮᱫᱟᱭ, ᱤᱥᱥᱚᱨᱟᱜ ᱫᱟᱭᱟ ᱦᱤᱲᱤᱧ ᱠᱮᱫᱟᱭ᱾ ᱫᱩᱞᱟᱹᱲ ᱵᱚᱭᱦᱟ ᱢᱤᱥᱨᱟ ᱠᱚ, ᱛᱮᱦᱮᱧ ᱟᱸᱡᱚᱢ ᱛᱟᱵᱚᱱ ᱯᱮ, ᱛᱮᱦᱮᱧ ᱡᱤᱥᱩ ᱢᱟᱹᱥᱤ ᱟᱢ ᱩᱱᱤ ᱨᱟᱡᱟ ᱚᱠᱟ ᱞᱮᱠᱟᱭ ᱵᱷᱩᱞ ᱠᱟᱜ, ᱚᱱᱠᱟ ᱡᱮᱢᱚᱱ ᱵᱟᱢ ᱵᱷᱩᱞ, ᱚᱱᱟᱭ ᱠᱷᱚᱡᱚᱜ ᱠᱟᱱᱟ᱾ ᱟᱨ ᱚᱱᱟ ᱠᱷᱟᱹᱛᱤᱨ ᱛᱮ ᱤᱧ ᱦᱚᱛᱮ ᱛᱮ ᱱᱚᱣᱟ ᱤᱥᱥᱚᱨᱟᱜ ᱠᱟᱛᱷᱟ ᱟᱯᱮ ᱴᱷᱮᱱ ᱦᱤᱡᱩᱜ ᱠᱟᱱᱟ, ᱱᱚᱣᱟ ᱚᱱᱞᱟᱭᱤᱱ ᱥᱳᱥᱟᱞ ᱢᱤᱰᱤᱭᱟ ᱨᱮ, ᱡᱮᱢᱚᱱ ᱤᱥᱚᱨᱟᱜ ᱠᱟᱛᱷᱟ ᱯᱮ ᱵᱩᱡᱷᱟᱹᱣ, ᱟᱨ ᱡᱮᱢᱚᱱ ᱤᱥᱚᱨ ᱨᱮ ᱡᱮᱢᱚᱱ ᱯᱮ ᱞᱟᱦᱟᱜ, ᱡᱮᱢᱚᱱ ᱤᱥᱚᱨ ᱡᱮᱢᱚᱱ ᱟᱯᱮ ᱯᱮ ᱛᱟᱦᱮᱱ, ᱟᱨ ᱚᱱᱠᱟ ᱡᱮᱢᱚᱱ ᱟᱯᱮ ᱚᱱᱟ ᱵᱷᱩᱞ ᱠᱷᱚᱱ ᱡᱮᱢᱚᱱ ᱯᱮ ᱥᱟᱦᱟ ᱫᱟᱲᱮᱭᱟᱜ᱾ ᱫᱟᱣᱩᱫ ᱨᱟᱡᱟ ᱫᱚ ᱵᱚᱱ ᱵᱟᱲᱟᱭᱟ, ᱢᱤᱫ ᱫᱤᱱ ᱵᱮᱛᱥᱮᱵᱟ, ᱢᱤᱫᱴᱮᱡ ᱩᱱᱤ ᱵᱮᱛᱥᱮᱵᱟ, ᱩᱱᱤ ᱫᱚ ᱩᱨᱟᱭᱟ ᱨᱮᱱ ᱟᱭᱳ ᱦᱚᱲ ᱠᱟᱱᱟᱭ᱾ ᱟᱨ ᱢᱤᱫ ᱫᱤᱱ ᱫᱚ ᱧᱮᱞ ᱠᱮᱫᱮᱭᱟ, ᱩᱱᱤ ᱫᱚ ᱩᱢ ᱰᱟᱹᱵᱽᱨᱟᱹᱜ ᱠᱟᱱ ᱛᱟᱦᱮᱱᱟ᱾ ᱟᱨ ᱩᱱᱤ ᱧᱮᱞᱛᱮ ᱩᱱᱤ ᱫᱚ ᱵᱟᱭ ᱥᱟᱢᱵᱲᱟᱣ ᱫᱟᱲᱮᱭᱟᱫᱟ᱾ ᱫᱟᱣᱩᱫ ᱨᱟᱡᱟ ᱫᱚ ᱵᱟᱭ ᱥᱟᱢᱵᱲᱟᱣ ᱫᱟᱲᱮᱭᱟᱫᱟ᱾ ᱟᱨ ᱚᱱᱟᱛᱮ ᱩᱱᱤ ᱠᱷᱚᱡᱚᱜ ᱠᱟᱱᱟᱭ ᱡᱮ ᱩᱱᱤ ᱵᱮᱛᱥᱮᱵᱟ ᱫᱚ ᱟᱡ ᱨᱮᱱ ᱵᱟᱹᱦᱩ ᱦᱩᱭᱩᱜ᱾ ᱟᱨ ᱚᱱᱠᱟ ᱜᱮ ᱪᱮᱫ ᱞᱮᱠᱟᱭ ᱢᱮᱱ ᱠᱮᱫ, ᱚᱱᱠᱟ ᱜᱮ ᱦᱩᱭᱱᱟ᱾ ᱟᱨ ᱦᱩᱭᱩᱜ ᱞᱟᱦᱟᱨᱮ ᱟᱡ ᱨᱮᱱ ᱡᱟᱶᱟᱭ, ᱚᱠᱚᱭ ᱩᱱᱤ ᱩᱨᱟᱭᱟ, ᱩᱱᱤ ᱫᱚᱭ ᱱᱚᱥᱴᱚ ᱠᱮᱫᱮᱭᱟ᱾ ᱛᱤᱨᱮ ᱚᱱᱟ ᱞᱟᱹᱲᱦᱟᱹᱭ ᱦᱩᱭᱩᱜ ᱠᱟᱱ ᱛᱟᱦᱮᱱ ᱵᱮᱴᱮᱞ ᱯᱷᱤᱞᱰ ᱨᱮ, ᱚᱸᱰᱮ ᱞᱟᱦᱟᱨᱮ ᱤᱫᱤ ᱠᱮᱫᱮᱭᱟ, ᱡᱮ ᱩᱱᱤ ᱜᱮ ᱡᱚᱛᱚ ᱠᱷᱚᱱ ᱞᱟᱦᱟᱨᱮ ᱜᱚᱡ ᱦᱚᱪᱚ᱾ ᱟᱨ ᱥᱟᱹᱨᱤ ᱜᱮ ᱢᱩᱪᱟᱹᱫ ᱨᱮ ᱩᱱᱤ ᱩᱨᱟᱭᱟ ᱫᱚᱭ ᱜᱚᱡ ᱮᱱᱟ᱾ ᱟᱨ ᱩᱱᱤ ᱫᱟᱣᱩᱫ ᱨᱟᱡᱟ ᱫᱚ ᱩᱱᱤ ᱵᱮᱛᱥᱮᱵᱟᱭ ᱤᱫᱤ ᱠᱮᱫᱮᱭᱟ ᱟᱡ ᱨᱮᱱ ᱵᱟᱹᱦᱩ ᱟᱛᱟᱝ ᱛᱮ ᱢᱮᱱᱛᱮ᱾ ᱢᱮᱱᱠᱷᱟᱱ ᱱᱚᱣᱟ ᱫᱚ ᱤᱥᱥᱚᱨ ᱦᱚᱛᱮᱛᱮ ᱥᱟᱨᱟᱯ ᱜᱮᱭᱟ᱾ ᱤᱥᱥᱚᱨ ᱠᱷᱚᱱ ᱟᱹᱰᱤ ᱵᱟᱹᱲᱤᱡ ᱠᱟᱹᱢᱤ ᱠᱟᱱᱟ ᱱᱚᱣᱟ ᱫᱚ᱾ ᱤᱥᱥᱚᱨ ᱵᱮᱥ ᱪᱮᱛᱟᱱ ᱨᱮ ᱚᱱᱟ ᱫᱚ ᱵᱮᱥᱚᱱᱚᱛ ᱠᱟᱹᱢᱤ ᱠᱟᱱᱟ᱾ ᱤᱥᱥᱚᱨ ᱫᱚ ᱵᱟᱭ ᱠᱩᱥᱤᱭᱟᱫᱟ ᱱᱚᱣᱟ ᱫᱟᱣᱩᱫ ᱨᱟᱡᱟᱣᱟᱜ ᱠᱟᱹᱢᱤ ᱫᱚ᱾ ᱟᱨ ᱚᱱᱟ ᱤᱭᱟᱹᱛᱮ ᱥᱟᱹᱡᱟᱹᱭ ᱧᱟᱢ ᱠᱮᱫᱟ ᱫᱟᱣᱩᱫ ᱨᱟᱡᱟ ᱫᱚ᱾ ᱢᱩᱪᱟᱹᱫ ᱨᱮᱵᱚᱱ ᱧᱮᱞ ᱠᱮᱫᱟ, ᱛᱤᱨᱮ ᱚᱱᱠᱟ ᱵᱟᱹᱲᱤᱡᱟᱜ ᱠᱟᱹᱢᱤ ᱠᱟᱜ ᱤᱭᱟᱹᱛᱮ ᱫᱟᱣᱩᱫ ᱨᱟᱡᱟ ᱫᱚ ᱟᱭᱟᱜ ᱡᱤᱭᱚᱱ, ᱟᱭᱟᱜ ᱡᱤᱵᱚᱱ ᱵᱟᱧᱪᱟᱣ ᱞᱟᱹᱜᱤᱫ ᱛᱮ ᱟᱡ ᱨᱮᱱ ᱱᱤᱡᱮᱨ ᱜᱤᱫᱽᱨᱟᱹ, ᱟᱡ ᱨᱮᱱ ᱱᱤᱡᱮᱨ ᱦᱚᱯᱚᱱ ᱟᱵᱥᱟᱞᱚᱢ, ᱩᱱᱤ ᱴᱷᱮᱡ ᱠᱷᱚᱡ ᱟᱭᱟᱜ ᱡᱤᱵᱚᱱ ᱵᱟᱧᱪᱟᱣ ᱞᱟᱹᱜᱤᱫ ᱫᱟᱹᱲᱮᱫ ᱠᱟᱱ ᱛᱟᱦᱮᱱᱟᱭ, ᱫᱟᱹᱲᱮᱫ ᱠᱟᱱ ᱛᱟᱦᱮᱱᱟᱭ᱾ ᱢᱮᱱᱠᱷᱟᱱ ᱟᱡ ᱢᱟᱭ ᱵᱟᱧᱪᱟᱣᱮᱱ, ᱟᱡ ᱨᱮᱱ ᱱᱤᱡᱮᱨ ᱦᱚᱯᱚᱱᱮ ᱱᱚᱥᱴᱚᱭᱮᱱᱟ᱾ ᱵᱷᱩᱞᱟᱜ ᱠᱷᱚᱡ ᱛᱤᱨᱮ ᱵᱟᱢ ᱩᱰᱩᱠᱚᱜ, ᱵᱷᱩᱞᱟᱜ ᱠᱷᱚᱡ ᱛᱤᱨᱮ ᱟᱢ ᱵᱟᱢ ᱥᱟᱹᱵᱤᱛᱚᱜ, ᱵᱷᱩᱞᱟᱜ ᱤᱥᱥᱚᱨ ᱨᱮ ᱵᱟᱢ ᱥᱚᱫᱚᱨ, ᱩᱱ ᱫᱷᱟᱹᱵᱤᱡ ᱟᱢ ᱫᱷᱟᱹᱨᱛᱤ ᱨᱮ ᱠᱩᱥᱤ ᱨᱟᱹᱥᱠᱟᱹ ᱵᱟᱢ ᱧᱟᱢᱟ᱾ ᱛᱤᱱᱟᱹᱜ ᱫᱤᱱ ᱠᱩᱥᱤ ᱨᱟᱹᱥᱠᱟᱹᱢ ᱧᱟᱢᱟ? ᱱᱚᱣᱟ ᱫᱷᱟᱹᱨᱛᱤ ᱨᱮᱭᱟᱜ ᱠᱩᱥᱤ ᱨᱟᱹᱥᱠᱟᱹ ᱫᱚ ᱜᱷᱟᱥ ᱟᱨ ᱚᱱᱟ ᱵᱟᱦᱟ ᱞᱮᱠᱟ ᱚᱱᱟ ᱫᱚ ᱢᱚᱥᱚᱡ ᱪᱟᱵᱟᱜᱼᱟ, ᱜᱷᱟᱥ ᱞᱮᱠᱟ ᱨᱚᱦᱚᱲ ᱜᱤᱰᱤᱜᱼᱟ᱾ ᱛᱤᱦᱤᱧ ᱟᱢ ᱚᱠᱟᱴᱟᱜ ᱨᱮ ᱠᱩᱥᱤ ᱨᱟᱹᱥᱠᱟᱹᱢ ᱧᱟᱢ ᱮᱫᱟ? ᱫᱷᱟᱹᱨᱛᱤ ᱨᱮᱭᱟᱜ ᱠᱩᱥᱤ ᱨᱟᱹᱥᱠᱟᱹ ᱫᱚ ᱮᱠᱮᱱ ᱢᱤᱫ ᱜᱷᱟᱹᱲᱤᱡ ᱞᱟᱹᱜᱤᱫ ᱠᱟᱱᱟ, ᱮᱠᱮᱱ 1 ᱢᱤᱱᱤᱴ ᱞᱟᱹᱜᱤᱫ, just for a moment. ᱢᱮᱱᱠᱷᱟᱱ ᱤᱥᱥᱚᱨᱟᱜ ᱠᱩᱥᱤ ᱨᱟᱹᱥᱠᱟᱹ ᱫᱚ ᱡᱟᱭᱡᱩᱜᱽ ᱡᱤᱭᱚᱱ ᱞᱟᱹᱜᱤᱫ ᱠᱟᱱᱟ, ᱚᱠᱟᱴᱟᱜ ᱡᱤᱭᱚᱱ ᱛᱤᱥ ᱦᱚᱸ ᱵᱟᱝ ᱪᱟᱵᱟᱜᱼᱟ᱾ ᱛᱮᱦᱮᱧ ᱫᱩᱞᱟᱹᱲ ᱵᱚᱭᱦᱟ ᱢᱤᱥᱤ ᱠᱚ, ᱛᱮᱦᱮᱧ ᱥᱳᱥᱟᱞ ᱢᱤᱰᱤᱭᱟᱧ ᱯᱨᱚᱪᱟᱨᱮᱫ ᱠᱟᱱ, ᱡᱟᱦᱟᱱ ᱢᱚᱛᱞᱚᱵ ᱫᱚ ᱵᱟᱝᱟ᱾ ᱡᱮᱢᱚᱱ ᱛᱮᱦᱮᱧ ᱟᱯᱮ ᱡᱮᱢᱚᱱ ᱤᱥᱥᱚᱨ ᱯᱮ ᱩᱨᱩᱢᱮ, ᱛᱮᱦᱮᱧ ᱡᱮᱢᱚᱱ ᱟᱯᱮ ᱵᱟᱧᱪᱟᱣ ᱯᱮ ᱧᱟᱢ, ᱮᱠᱮᱱ ᱤᱱᱟᱹ ᱢᱚᱛᱞᱚᱵ ᱜᱮ᱾ ᱟᱨᱦᱚᱸ ᱵᱚᱱ ᱧᱮᱞ ᱞᱮᱠᱷᱟᱡ, ᱱᱮᱵᱩᱠᱟᱫᱱᱮᱡᱟᱨ ᱵᱚᱱ ᱵᱟᱰᱟᱭ ᱜᱮᱭᱟ, ᱱᱮᱵᱩᱠᱟᱫᱱᱮᱡᱟᱨ ᱨᱟᱡᱽ ᱵᱚᱱ ᱵᱟᱰᱟᱭ ᱜᱮᱭᱟ᱾ ᱱᱚᱰᱮ ᱵᱚᱱ ᱧᱮᱞ ᱠᱷᱟᱡ ᱫᱟᱱᱤᱭᱮᱞ ᱯᱩᱛᱷᱤ 4 ᱨᱮᱭᱟᱜ 30 ᱟᱨ 33 ᱨᱮ ᱢᱮᱱᱫᱟ ᱡᱮ ᱱᱮᱵᱩᱠᱟᱫᱱᱮᱡᱟᱨ ᱫᱚ ᱛᱤᱨᱮ ᱚᱱᱟ ᱜᱟᱨᱰᱮᱱ ᱮ ᱵᱮᱱᱟᱣ ᱞᱮᱫ, ᱛᱤᱨᱮ ᱚᱱᱟ ᱵᱟᱜᱣᱟᱱ ᱮ ᱵᱮᱱᱟᱣ ᱞᱮᱫ, ᱦᱮᱝᱜᱤᱝ ᱜᱟᱨᱰᱮᱱ ᱠᱚ ᱢᱮᱛᱟᱜ ᱠᱟᱱ, ᱚᱠᱟᱴᱟᱜ ᱵᱚ ᱡᱷᱤᱞᱟᱹᱜ ᱜᱟᱨᱰᱮᱱ ᱠᱚ ᱢᱮᱛᱟᱜ ᱠᱟᱱ, ᱟᱨ ᱚᱱᱟ ᱜᱟᱨᱰᱮᱱ ᱫᱚ ᱚᱱᱟ ᱵᱮᱱᱟᱣ ᱠᱟᱛᱮ ᱟᱹᱰᱤ ᱛᱮ ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱟᱨ ᱩᱱᱤ ᱫᱚ ᱟᱡ ᱛᱮ ᱯᱨᱮᱡᱚᱜ ᱠᱟᱱᱟ, ᱟᱡ ᱛᱮ ᱥᱟᱨᱦᱟᱣ ᱠᱟᱱ ᱛᱟᱦᱮᱱᱟ ᱡᱮ ᱚᱠᱚᱭᱴᱟᱜ ᱨᱟᱡᱟ ᱦᱚᱸ ᱵᱟᱹᱱᱩᱜ ᱠᱚᱣᱟ ᱡᱮ ᱤᱧ ᱞᱮᱠᱟ ᱠᱚ ᱵᱮᱱᱟᱣ ᱫᱟᱲᱮᱭᱟᱜᱼᱟ ᱢᱮᱱᱛᱮ᱾ ᱢᱮᱱᱠᱷᱟᱱ ᱟᱡ ᱥᱟᱨᱦᱟᱜ ᱠᱟᱱ ᱤᱭᱟᱹᱛᱮ ᱤᱥᱥᱚᱨ ᱪᱮᱛᱟᱱ ᱨᱮ ᱟᱹᱰᱤ ᱵᱟᱹᱲᱤᱡ ᱮ ᱠᱟᱹᱢᱤ ᱠᱮᱫᱟ, ᱤᱥᱥᱚᱨ ᱪᱮᱛᱟᱱ ᱨᱮ ᱵᱷᱩᱞ ᱠᱮᱫᱟ᱾ ᱟᱡ ᱫᱚ ᱟᱡ ᱛᱮ ᱥᱟᱨᱦᱟᱜ ᱞᱮᱠ ᱵᱟᱝ ᱠᱟᱱᱟᱭ᱾ ᱛᱮᱦᱮᱧ ᱫᱩᱞᱟᱹᱲ ᱨᱮ ᱵᱚᱭᱦᱟ ᱢᱤᱥᱨᱟ ᱠᱚ, ᱛᱮᱦᱮᱧ ᱟᱢ ᱡᱟᱦᱟᱱᱟᱜ ᱢᱚᱡᱽ ᱮᱢ ᱵᱮᱱᱟᱣ ᱠᱟᱜ, ᱛᱮᱦᱮᱧ ᱟᱢ ᱴᱷᱮᱱ ᱡᱟᱦᱟᱱᱟᱜ ᱢᱚᱡᱽ ᱢᱮᱱᱟᱜ, ᱪᱮ ᱟᱢ ᱚᱱᱟ ᱞᱟᱹᱜᱤᱫ ᱛᱮ, ᱪᱮ ᱟᱢ ᱚᱱᱟ ᱤᱭᱟᱹᱛᱮ ᱡᱮ ᱟᱢ ᱥᱟᱨᱦᱟᱜ ᱠᱟᱱᱟ ᱟᱢ ᱛᱮ, ᱡᱮ ᱤᱧᱟᱹᱜ ᱱᱤᱱᱟᱹᱜ ᱡᱤᱱᱤᱥ ᱢᱮᱱᱟᱜᱼᱟ, ᱤᱧᱟᱹᱜ ᱱᱤᱱᱟᱹᱜ ᱴᱟᱠᱟ, ᱤᱧᱟᱹᱜ ᱱᱤᱱᱟᱹᱜ ᱯᱚᱭᱥᱟ, ᱤᱧᱟᱹᱜ ᱱᱤᱱᱟᱹᱜ ᱢᱚᱡᱽ ᱜᱟᱹᱰᱤ ᱢᱮᱱᱟᱜᱼᱟ, ᱱᱤᱱᱟᱹᱜ ᱢᱚᱡᱽ ᱚᱲᱟᱜ ᱵᱟᱝᱞᱟ ᱠᱚ ᱢᱮᱱᱟᱜ ᱛᱤᱧᱟᱹ᱾ ᱫᱩᱞᱟᱹᱲ ᱵᱚᱭᱦᱟ, ᱟᱸᱡᱚᱢ ᱛᱟᱵᱚᱱ ᱯᱮ, ᱡᱩᱫᱤ ᱟᱢ ᱤᱥᱥᱚᱨ ᱨᱮ ᱵᱟᱢ ᱵᱷᱚᱨᱥᱟᱣ ᱠᱟᱱ ᱠᱷᱟᱡ, ᱤᱥᱥᱚᱨ ᱨᱮ ᱠᱷᱚᱡ ᱡᱟᱦᱟᱱᱟᱜ ᱵᱟᱢ ᱧᱟᱢ ᱠᱟᱜᱼᱟ, ᱚᱱᱟ ᱢᱤᱫ ᱫᱤᱱ ᱨᱮᱜᱮ ᱱᱚᱥᱴᱚᱜᱼᱟ, ᱢᱤᱫ ᱫᱤᱱ ᱨᱮᱜᱮ ᱱᱚᱥᱴᱚᱜᱼᱟ᱾ ᱛᱤᱦᱤᱧ ᱟᱢ ᱚᱠᱟᱴᱟᱜ ᱵᱷᱩᱞ ᱨᱮ ᱢᱮᱱᱟᱢᱟ, ᱪᱮ ᱟᱢ ᱫᱷᱟᱹᱨᱛᱤ ᱨᱮ ᱠᱷᱩᱥᱤ ᱨᱟᱹᱥᱠᱟᱹ ᱡᱚᱢ ᱧᱩ ᱨᱮ ᱟᱢ ᱵᱷᱩᱞ ᱢᱮᱱᱟᱢᱟ, ᱥᱮ ᱫᱷᱟᱹᱨᱛᱤ ᱨᱮᱱ ᱥᱚᱸᱜᱮ ᱜᱟᱛᱮ ᱨᱮ ᱟᱢ ᱵᱷᱩᱞ ᱢᱮᱱᱟᱢᱟ? ᱚᱠᱚᱭ ᱫᱷᱟᱹᱨᱛᱤ ᱨᱮ ᱥᱚᱸᱜᱮ ᱜᱟᱛᱮᱜ ᱠᱟᱱ, ᱩᱱᱤ ᱨᱮᱫᱚ ᱤᱥᱥᱚᱨ ᱥᱚᱸᱜᱮ ᱜᱟᱛᱮ ᱡᱚᱲᱟᱣ ᱵᱟᱹᱱᱩᱜ ᱛᱟᱭᱟ᱾ ᱟᱨ ᱚᱠᱚᱭ ᱤᱥᱥᱚᱨ ᱥᱚᱸᱜᱮ ᱵᱟᱭ ᱜᱟᱛᱮᱜ ᱠᱟᱱ, ᱩᱱᱤ ᱤᱥᱥᱚᱨ ᱪᱮᱛᱟᱱ ᱨᱮ ᱵᱤᱨᱳᱫ ᱜᱮᱭᱟ᱾ ᱟᱨ ᱚᱠᱚᱭ ᱤᱥᱥᱚᱨ ᱪᱮᱛᱟᱱ ᱨᱮ ᱵᱤᱨᱳᱫ ᱠᱟᱜ, ᱩᱱᱤ ᱫᱚᱭ ᱱᱚᱥᱴᱚᱜᱼᱟ᱾